ᱥᱟᱱᱟᱢ ᱠᱚᱜᱮ ᱡᱚᱦᱟᱨ᱾ ᱛᱮᱦᱮᱧ ᱫᱚ ᱦᱤᱛᱟᱹᱞ ᱯᱩᱛᱷᱤ ᱨᱮᱱᱟᱜ ᱟᱨ ᱢᱤᱫ ᱡᱚᱠᱷᱮᱡ ᱵᱚᱱ ᱧᱮᱞᱟ, ᱚᱱᱟ ᱫᱚ ᱦᱩᱭᱩᱜ ᱠᱟᱱᱟ ᱦᱚᱯᱚᱱ ᱠᱚ ᱛᱟᱹᱨᱩᱵ ᱮ ᱛᱟᱬᱟ ᱟᱫ ᱠᱚ ᱡᱚᱠᱷᱮᱡ᱾ ᱱᱚᱣᱟ ᱞᱟᱦᱟᱨᱮ ᱡᱟᱦᱟᱸ ᱡᱚᱠᱷᱮᱡ ᱵᱚᱱ ᱧᱮᱞ ᱞᱮᱜᱼᱟ, ᱚᱱᱟ ᱫᱚ ᱛᱟᱦᱮᱸ ᱠᱟᱱᱟ ᱯᱤᱞᱪᱩ ᱦᱚᱯᱚᱱ ᱠᱚ ᱦᱟᱨᱟ ᱤᱫᱤᱜ ᱠᱟᱱ ᱡᱚᱠᱷᱮᱡ᱾ ᱟᱨ ᱛᱮᱦᱮᱧ ᱫᱚ ᱱᱚᱣᱟ ᱥᱟᱛᱟᱢ ᱵᱚᱱ ᱧᱮᱞᱟ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱱᱚᱣᱟ ᱡᱚᱠᱷᱮᱡ ᱵᱚᱱ ᱧᱮᱞᱟ, ᱪᱮᱫ ᱚᱞ ᱟᱠᱟᱱᱟ ᱟᱨ ᱚᱱᱟ ᱢᱤᱢᱤᱫ ᱠᱷᱚᱫ ᱨᱮᱱᱟᱜ ᱢᱮᱱᱮᱛ ᱦᱚᱸ ᱵᱟᱲᱟᱭ ᱞᱟᱹᱜᱤᱫ ᱵᱚ ᱨᱤᱠᱟᱹᱭᱟ᱾ ᱮᱛᱚᱦᱚᱵ ᱠᱷᱚᱫ ᱨᱮ ᱚᱞ ᱟᱠᱟᱱᱟ, ᱟᱢᱟᱜ ᱢᱮᱱᱛᱮ ᱪᱚᱝ ᱵᱟᱝ ᱫᱚ ᱪᱮᱫ ᱢᱮᱱᱛᱮ ᱪᱚᱝ, ᱚᱱᱠᱟᱱ ᱛᱟᱠ ᱨᱮ ᱟᱨᱦᱚᱸ ᱢᱤᱫᱴᱟᱝ ᱜᱷᱟᱹᱨ ᱜᱮ ᱦᱩᱭᱮᱱ᱾ ᱱᱚᱣᱟ ᱠᱷᱚᱫ ᱨᱮᱱᱟᱜ ᱢᱮᱱᱮᱛ ᱫᱚ ᱦᱩᱭᱩᱜ ᱠᱟᱱᱟ, ᱚᱱᱮ ᱞᱟᱦᱟᱛᱤᱧ ᱞᱟᱹᱭ ᱟᱠᱟᱫ ᱞᱮᱠᱟ, ᱡᱟᱦᱟᱸ ᱡᱟᱦᱟᱸ ᱴᱷᱟᱶ ᱨᱮᱜᱮ, ᱡᱟᱦᱟᱸ ᱡᱟᱦᱟᱸ ᱠᱷᱚᱫ ᱨᱮᱜᱮ ᱟᱢ ᱥᱮ ᱟᱢᱟᱜ ᱢᱮᱱᱛᱮ ᱚᱞ ᱟᱠᱟᱱᱟ, ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ ᱫᱷᱚᱨᱢᱚ᱾ ᱚᱱᱟᱜᱮ ᱱᱟᱦᱟᱜ ᱱᱚᱰᱮ ᱪᱮᱫ ᱮ ᱢᱮᱱᱮᱜᱼᱟ, ᱟᱢᱟᱜ ᱢᱮᱱᱛᱮ, ᱢᱮᱱᱮᱛ ᱫᱚ ᱫᱷᱚᱨᱢᱚᱣᱟᱜ ᱢᱮᱱᱛᱮ ᱪᱚ ᱵᱟᱝ ᱫᱚ ᱟᱨ ᱪᱮᱫ ᱠᱷᱟᱹᱛᱤᱨ ᱛᱮ ᱪᱚᱝ᱾ ᱚᱱᱠᱟᱱ ᱚᱠᱛᱚ ᱨᱮ, ᱪᱮᱫ ᱞᱮᱠᱟᱱ ᱚᱠᱛᱚ ᱨᱮ? ᱡᱟᱦᱟᱸ ᱚᱠᱛᱚ ᱨᱮ ᱯᱤᱞᱪᱩ ᱦᱚᱯᱚᱱ ᱠᱚ ᱡᱚᱢᱟᱜ ᱠᱚ ᱴᱷᱤᱠ ᱥᱟᱺᱦᱤᱡ ᱵᱟᱝ ᱠᱚ ᱧᱟᱢᱮᱫ ᱠᱷᱟᱹᱛᱤᱨ ᱛᱮ ᱡᱟᱦᱮᱨ ᱠᱷᱚᱱ ᱚᱰᱚᱠ ᱠᱟᱛᱮ ᱵᱟᱦᱨᱮ ᱨᱮ ᱡᱚᱢᱟᱜ ᱯᱟᱱᱛᱮ ᱞᱟᱹᱜᱤᱫ ᱠᱚ ᱵᱚᱲᱦᱮ ᱟᱠᱟᱱ ᱛᱟᱦᱮᱸᱫ, ᱚᱱᱠᱟᱱ ᱚᱠᱛᱚ ᱨᱮ ᱟᱨᱦᱚᱸ ᱢᱤᱫᱴᱟᱝ ᱜᱷᱟᱹᱨ ᱜᱮ ᱦᱩᱭᱮᱱ, ᱢᱮᱱᱮᱛ ᱫᱚ ᱢᱤᱫ ᱜᱷᱚᱴᱚᱱ ᱦᱩᱭᱮᱱᱟ᱾ ᱫᱟᱬᱟ ᱫᱟᱬᱟ ᱛᱮ ᱢᱤᱫ ᱫᱤᱱ ᱯᱤᱞᱪᱩ ᱦᱚᱯᱚᱱ ᱠᱚ ᱡᱚᱢᱟᱜ ᱞᱟᱹᱜᱤᱫ ᱡᱟᱦᱮᱨ ᱠᱷᱚᱱ ᱠᱚ ᱚᱰᱚᱠ ᱵᱟᱦᱮᱨᱮᱱ᱾ ᱚᱱᱮ ᱞᱟᱦᱟ ᱛᱮᱱᱟᱜ ᱡᱚᱠᱷᱮᱡ ᱨᱤᱧ ᱞᱟᱹᱭ ᱞᱮᱫ ᱞᱮᱠᱟ, ᱯᱤᱞᱪᱩ ᱦᱚᱯᱚᱱ ᱠᱚ ᱡᱟᱦᱮᱨ ᱨᱮ ᱡᱚᱢᱟᱜ ᱵᱟᱠᱚ ᱠᱩᱲᱟᱹᱣ ᱞᱮᱱ ᱠᱷᱟᱹᱛᱤᱨ ᱛᱮ, ᱛᱟᱭᱚᱢ ᱫᱚ ᱦᱟᱱᱟ ᱱᱟᱣᱟ ᱥᱟᱠᱟᱢ ᱠᱚ ᱡᱚᱢ ᱠᱟᱛᱮ ᱛᱤᱱᱟᱹᱝ ᱫᱤᱱ ᱫᱚᱠᱚ ᱛᱟᱦᱮᱸ ᱵᱟᱲᱟ ᱞᱮᱱᱟ, ᱡᱟᱦᱟᱸ ᱠᱷᱟᱹᱛᱤᱨ ᱛᱮ ᱩᱱᱠᱩᱣᱟᱜ ᱦᱚᱲᱢᱚ ᱠᱚ ᱵᱟᱹᱭ ᱵᱟᱹᱭ ᱛᱮ ᱩᱥᱩᱜ ᱤᱫᱤ ᱞᱮᱱᱟ᱾ ᱟᱫᱚ ᱡᱚᱢᱟᱜ ᱯᱟᱱᱛᱮ ᱞᱟᱹᱜᱤᱫ ᱛᱮᱜᱮ ᱯᱤᱞᱪᱩ ᱦᱚᱯᱚᱱ ᱠᱚᱫᱚ ᱫᱟᱬᱟ ᱫᱟᱬᱟ ᱛᱮ ᱡᱟᱦᱮᱨ ᱠᱷᱚᱱ ᱠᱚ ᱚᱰᱚᱠ ᱵᱟᱦᱮᱨ ᱞᱮᱱ ᱛᱟᱦᱮᱱᱚᱜ᱾ ᱚᱱᱛᱮ ᱨᱮ ᱩᱱᱠᱩ ᱠᱚ ᱧᱮᱞ ᱠᱮᱫ ᱯᱟᱹᱠᱟᱹᱲ ᱡᱚ ᱟᱠᱟᱱ ᱫᱟᱨᱮ ᱠᱚ ᱫᱮᱡ ᱮᱱ, ᱟᱫᱚ ᱡᱚ ᱠᱚ ᱡᱚᱡᱚᱢ ᱠᱟᱱ᱾ ᱛᱤᱱ ᱡᱚᱦᱚᱜ ᱯᱤᱞᱪᱩ ᱦᱚᱯᱚᱱ ᱠᱚ ᱡᱟᱦᱮᱨ ᱠᱷᱚᱱ ᱚᱰᱚᱠ ᱠᱟᱛᱮ ᱵᱟᱦᱨᱮ ᱠᱚ ᱥᱮᱱ ᱮᱱᱟ, ᱚᱱᱛᱮ ᱨᱮ ᱩᱱᱠᱩ ᱫᱚ ᱫᱟᱨᱮ ᱨᱮ ᱡᱚ ᱠᱚ ᱡᱚ ᱟᱠᱟᱱᱟ ᱢᱮᱱᱛᱮ ᱠᱚ ᱧᱟᱢ ᱠᱮᱜᱼᱟ, ᱯᱟᱹᱠᱟᱹᱲ ᱠᱚᱠᱚ ᱧᱟᱢ ᱠᱮᱜᱼᱟ᱾ ᱛᱟᱭᱚᱢ ᱫᱚ ᱩᱱᱠᱩ ᱥᱟᱱᱟᱢ ᱦᱚᱯᱚᱱ ᱠᱚ ᱫᱟᱨᱮ ᱫᱮᱡ ᱠᱟᱛᱮ ᱡᱚ ᱡᱚᱡᱚᱢ ᱠᱚ ᱪᱷᱩᱴᱟᱹᱣ ᱟᱠᱟᱱᱟ᱾ ᱩᱱᱠᱩ ᱧᱮᱞᱛᱮ ᱛᱟᱹᱨᱩᱵ ᱫᱚᱭ ᱪᱷᱟᱯᱠᱟᱣ ᱦᱮᱡ ᱮᱱ, ᱥᱟᱵ ᱠᱚ ᱞᱟᱹᱜᱤᱫ ᱛᱮ ᱟᱫᱚᱭ ᱵᱮᱜ ᱵᱟᱲᱟᱭ ᱠᱟᱱ᱾ ᱟᱫᱚ ᱛᱤᱱ ᱡᱚᱦᱚᱜ ᱩᱱᱤ ᱛᱟᱹᱨᱩᱵ ᱱᱩᱠᱩ ᱯᱤᱞᱪᱩ ᱦᱚᱯᱚᱱ ᱠᱚ ᱚᱱᱠᱟᱭ ᱧᱮᱞ ᱠᱮᱫ ᱠᱚᱣᱟ ᱡᱮ ᱫᱟᱨᱮ ᱨᱮ ᱫᱮᱡ ᱠᱟᱛᱮ ᱡᱚ ᱠᱚ ᱡᱚᱡᱚᱢ ᱠᱟᱱᱟ, ᱮᱱᱠᱷᱟᱱ ᱩᱱᱤ ᱛᱟᱹᱨᱩᱵ ᱫᱚ ᱟᱫᱚ ᱪᱷᱟᱯᱠᱟᱣ ᱦᱮᱡ ᱮᱱᱟᱭ, ᱦᱚᱢᱰᱟᱹᱣ ᱦᱮᱡ ᱮᱱᱟᱭ ᱟᱨ ᱩᱱᱠᱩ ᱥᱟᱵ ᱠᱟᱛᱮ ᱡᱚᱢ ᱠᱚ ᱨᱮᱭᱟᱜ ᱮ ᱛᱟᱲᱟᱜ ᱵᱟᱲᱟᱭᱮᱱᱟᱭ, ᱵᱮᱜ ᱵᱟᱲᱟᱭᱮᱱᱟᱭ᱾ ᱯᱤᱞᱪᱩ ᱛᱤᱠᱤᱱ ᱦᱚᱯᱚᱱ ᱠᱚᱠᱤᱱ ᱯᱟᱸᱡᱟ ᱞᱮᱫ ᱠᱚᱜᱮ ᱯᱷᱟᱨᱟᱠ ᱧᱚᱜ ᱨᱮᱠᱤᱱ ᱛᱟᱦᱮᱸ ᱠᱟᱱ ᱚᱱᱟ ᱚᱠᱛᱚ ᱨᱮ᱾ ᱟᱫᱚ ᱯᱤᱞᱪᱩ ᱦᱚᱯᱚᱱ ᱠᱚ ᱛᱤᱱ ᱡᱚᱦᱚᱜ ᱡᱚᱢᱟᱜ ᱚᱵᱷᱟᱵ ᱛᱮ ᱡᱟᱦᱮᱨ ᱠᱷᱚᱱ ᱚᱰᱚᱠ ᱠᱟᱛᱮ ᱵᱟᱦᱨᱮ ᱠᱚ ᱪᱟᱞᱟᱣ ᱮᱱᱟ, ᱯᱤᱞᱪᱩ ᱛᱤᱠᱤᱱ ᱦᱚᱸ ᱦᱚᱯᱚᱱ ᱠᱚ ᱛᱟᱭᱚᱢ ᱛᱟᱭᱚᱢ ᱛᱮᱠᱤᱱ ᱯᱟᱸᱡᱟ ᱞᱮᱫ ᱠᱚᱜᱮᱭᱟ᱾ ᱪᱮᱫᱟᱜ ᱥᱮ ᱦᱚᱯᱚᱱ ᱠᱚ ᱯᱩᱭᱞᱩ ᱫᱷᱟᱣ ᱡᱟᱦᱮᱨ ᱠᱷᱚᱱ ᱵᱟᱦᱨᱮ ᱠᱚ ᱥᱮᱱᱚᱜ ᱠᱟᱱᱟ, ᱚᱠᱟ ᱥᱮᱱ ᱠᱚ ᱥᱮᱱᱚᱜᱼᱟ, ᱪᱮᱫ ᱠᱚ ᱪᱤᱠᱟᱹᱭᱟ, ᱚᱱᱟ ᱯᱤᱞᱪᱩ ᱛᱤᱠᱤᱱᱟᱜ ᱢᱚᱱᱮ ᱨᱮᱦᱚᱸ ᱵᱚᱛᱚᱨ ᱛᱟᱦᱮᱸ ᱠᱟᱱ ᱠᱷᱟᱹᱛᱤᱨ ᱜᱮ ᱩᱱᱠᱤᱱ ᱫᱚ ᱦᱚᱯᱚᱱ ᱠᱚᱫᱚ ᱵᱟᱦᱨᱮ ᱛᱮᱠᱤᱱ ᱯᱟᱸᱡᱟ ᱟᱠᱟᱫ ᱠᱚ ᱛᱟᱦᱮᱸᱫ᱾ ᱟᱫᱚ ᱛᱤᱱ ᱡᱚᱦᱚᱜ ᱛᱟᱹᱨᱩᱵ ᱩᱱᱠᱩ ᱪᱮᱛᱟᱱ ᱨᱮ ᱪᱷᱟᱯᱠᱟᱣ ᱦᱮᱡ ᱮᱱᱟᱭ, ᱤᱱᱟᱹ ᱚᱠᱛᱚ ᱨᱮ ᱯᱤᱞᱪᱩ ᱛᱤᱠᱤᱱ ᱫᱚ ᱚᱱᱟ ᱥᱩᱨ ᱨᱮᱜᱮ ᱠᱤᱱ ᱛᱟᱦᱮᱸ ᱠᱟᱱᱟ᱾ ᱜᱤᱫᱽᱨᱟᱹ ᱠᱚᱫᱚ ᱛᱟᱹᱨᱩᱵ ᱫᱚ ᱵᱟᱠᱚ ᱛᱷᱤᱛ ᱞᱮᱫᱮ, ᱫᱟᱨᱮ ᱨᱮ ᱡᱚ ᱡᱚᱡᱚᱢ ᱨᱮᱠᱚ ᱵᱷᱩᱞᱟᱹᱣ ᱞᱮᱱ ᱛᱟᱦᱮᱸ᱾ ᱛᱤᱱ ᱡᱚᱦᱚᱜ ᱩᱱᱤ ᱛᱟᱹᱨᱩᱵ ᱜᱤᱫᱽᱨᱟᱹ ᱠᱚ ᱥᱟᱵ ᱠᱚ ᱞᱟᱹᱜᱤᱫ ᱛᱮ ᱪᱷᱟᱯᱠᱟᱣ ᱥᱮᱴᱮᱨᱮᱱᱟ, ᱤᱠᱷᱟᱹᱱ ᱩᱱᱠᱩ ᱜᱤᱫᱽᱨᱟᱹ ᱫᱚ ᱩᱱᱤ ᱛᱟᱹᱨᱩᱵ ᱫᱚ ᱵᱟᱠᱚ ᱴᱷᱤᱠᱟᱹ ᱞᱮᱫᱮᱭᱟ, ᱵᱟᱠᱚ ᱛᱷᱤᱛ ᱞᱮᱫᱮᱭᱟ᱾ ᱩᱱᱠᱩ ᱫᱚ ᱫᱟᱨᱮ ᱨᱮ ᱫᱮᱡ ᱠᱟᱛᱮ ᱡᱚ ᱡᱚᱡᱚᱢ ᱨᱮ ᱵᱷᱩᱞᱟᱹᱣ ᱨᱮᱠᱚ ᱛᱟᱦᱮᱸ ᱠᱟᱱᱟ ᱥᱮ ᱞᱟᱵᱟᱫᱷᱤᱭᱟᱹᱣ ᱨᱮᱠᱚ ᱛᱟᱦᱮᱸ ᱠᱟᱱᱟ᱾ ᱱᱚᱣᱟ ᱥᱟᱦᱴᱟ ᱨᱮ ᱡᱟᱦᱟᱸ ᱟᱸᱴ ᱟᱹᱲᱟᱹ ᱞᱮᱠᱟᱛᱮ ᱢᱮᱱᱮᱛ ᱮᱢ ᱦᱩᱭ ᱟᱠᱟᱱᱟ, ᱚᱱᱟ ᱦᱩᱭᱩᱜ ᱠᱟᱱᱟ ᱞᱟᱹᱞᱤ, ᱠᱩᱲᱟᱹᱵ ᱞᱮᱠᱟ, ᱩᱥᱩᱫ, ᱢᱚᱨᱟ, ᱜᱷᱟᱹᱨ, ᱵᱚᱛᱚᱨ ᱜᱮ ᱜᱷᱚᱴᱚᱱ, ᱯᱟᱹᱠᱟᱹᱲ, ᱯᱟᱠᱟᱲᱮ᱾ ᱚᱱᱠᱟᱜᱮ 29 ᱥᱟᱦᱴᱟ ᱨᱮᱵᱚᱱ ᱧᱮᱞᱟ, 7 ᱡᱟᱱᱩᱣᱟᱨᱤ ᱨᱮ ᱚᱞ ᱟᱠᱟᱱᱟ, ᱯᱤᱞᱪᱩ ᱵᱩᱰᱷᱤ ᱫᱚ ᱩᱱᱤᱭᱮ ᱧᱮᱞ ᱧᱟᱢ ᱜᱚᱫ ᱠᱮᱫᱮ, ᱵᱟᱵᱟ ᱜᱚᱫ ᱠᱟᱛᱮ ᱟᱫᱚᱭ ᱠᱟᱠᱟᱞᱮ ᱜᱚᱫ ᱠᱮᱫ᱾ ᱛᱤᱱ ᱡᱚᱦᱚᱜ ᱛᱟᱹᱨᱩᱵ ᱜᱤᱫᱽᱨᱟᱹ ᱥᱮᱱᱮ ᱪᱷᱟᱯᱠᱟᱣ ᱥᱮᱴᱮᱨᱚᱜ ᱠᱟᱱᱟ, ᱚᱱᱟ ᱵᱮᱲᱟ ᱨᱮ ᱯᱤᱞᱪᱩ ᱵᱩᱰᱷᱤ ᱫᱚ ᱩᱱᱤ ᱧᱮᱞ ᱧᱟᱢ ᱠᱮᱫᱮᱭᱟᱭ᱾ ᱧᱮᱞ ᱧᱟᱢ ᱠᱮᱫᱮ ᱠᱷᱟᱱᱮ ᱯᱤᱞᱪᱩ ᱵᱩᱰᱷᱤ ᱫᱚ ᱵᱚᱛᱚᱨ ᱛᱮ ᱵᱟᱵᱟ ᱢᱮᱱᱛᱮ ᱢᱮᱱ ᱠᱟᱛᱮᱭ ᱠᱟᱞᱠᱟᱞᱟᱣ ᱜᱚᱫ ᱮᱱᱟ᱾ ᱯᱤᱞᱪᱩ ᱦᱟᱲᱟᱢ ᱫᱚ ᱥᱚᱸᱜᱮ ᱥᱟᱨᱮ ᱦᱟᱵᱟᱜ ᱠᱮᱫ, ᱟᱢ ᱧᱩᱢ ᱟᱛᱮ ᱛᱟᱹᱨᱩᱵ ᱮ ᱛᱩᱧ ᱜᱚᱫ ᱠᱮᱫᱮ᱾ ᱛᱤᱱ ᱡᱚᱦᱚᱜ ᱯᱤᱞᱪᱩ ᱦᱟᱲᱟᱢ ᱫᱚ ᱯᱤᱞᱪᱩ ᱵᱩᱰᱷᱤᱭᱟᱜ ᱠᱟᱞᱠᱟᱞᱟᱣ ᱟᱲᱟᱝ ᱮ ᱟᱸᱡᱚᱢ ᱠᱮᱜᱼᱟ, ᱯᱤᱞᱪᱩ ᱦᱟᱲᱟᱢ ᱫᱚ ᱟᱫᱚ ᱥᱚᱸᱜᱮ ᱜᱮ ᱥᱟᱨᱮ ᱦᱟᱵᱟᱜ ᱠᱮᱜᱼᱟ᱾ ᱟᱫᱚ ᱫᱷᱚᱨᱢᱚ ᱧᱩᱛᱩᱢ ᱠᱟᱛᱮ ᱛᱟᱹᱨᱩᱵ ᱮ ᱛᱩᱧ ᱜᱚᱫ ᱠᱮᱫᱮᱭᱟ᱾ ᱟᱨᱟᱲᱟᱣ ᱟᱛᱮ ᱛᱟᱹᱨᱩᱵ ᱮ ᱫᱚᱱ ᱨᱩᱣᱟᱹᱲᱮᱱ, ᱦᱚᱯᱚᱱ ᱠᱚᱦᱚᱸ ᱛᱟᱹᱨᱩᱵ ᱠᱚ ᱧᱮᱞ ᱛᱤᱭᱳᱜ ᱜᱚᱫ ᱠᱮᱫᱮ᱾ ᱟᱫᱚ ᱛᱤᱱ ᱡᱚᱦᱚᱜ ᱯᱤᱞᱪᱩ ᱦᱟᱲᱟᱢ ᱩᱱᱤ ᱛᱟᱹᱨᱩᱵ ᱥᱮᱫ ᱥᱟᱨᱮ ᱛᱮᱨᱟᱝ ᱠᱮᱜᱼᱟ, ᱩᱱᱤ ᱛᱟᱹᱨᱩᱵ ᱦᱚᱸ ᱟᱨᱟᱲᱟᱣ ᱟᱛᱮ ᱜᱟᱨᱡᱟᱣ ᱟᱛᱮ ᱫᱚᱱ ᱨᱩᱣᱟᱹᱲ ᱮᱱᱟᱭ᱾ ᱚᱱᱟ ᱚᱠᱛᱚ ᱨᱮ ᱦᱚᱯᱚᱱ ᱠᱚᱦᱚᱸ ᱩᱱᱤ ᱛᱟᱹᱨᱩᱵ ᱫᱚᱠᱚ ᱧᱮᱞ ᱛᱤᱭᱳᱜ ᱜᱚᱫ ᱠᱮᱫᱮ ᱜᱮᱭᱟ᱾ ᱟᱹᱰᱤ ᱛᱮᱫ ᱜᱮᱠᱚ ᱵᱚᱛᱚᱨᱮᱱ ᱩᱱᱠᱩ ᱦᱚᱯᱚᱱ ᱠᱚ ᱦᱟᱱᱟ ᱱᱟᱣᱟ ᱰᱟᱹᱨ ᱨᱮᱠᱚ ᱞᱟᱢᱵᱮᱫ ᱦᱟᱹᱯᱤᱭᱮᱱ᱾ ᱟᱫᱚ ᱩᱱᱠᱩ ᱦᱚᱯᱚᱱ ᱠᱚ ᱛᱤᱱ ᱡᱚᱦᱚᱜ ᱩᱱᱤ ᱛᱟᱹᱨᱩᱵ ᱠᱚ ᱧᱮᱞ ᱧᱟᱢ ᱠᱮᱫᱮᱭᱟ, ᱩᱱᱠᱩ ᱦᱚᱯᱚᱱ ᱠᱚᱫᱚ ᱟᱹᱰᱤ ᱡᱳᱨ ᱠᱚ ᱵᱚᱛᱚᱨᱮᱱᱟ ᱟᱨ ᱚᱱᱟ ᱵᱚᱛᱚᱨ ᱡᱟᱞᱟ ᱛᱮᱜᱮ ᱡᱟᱦᱟᱸ ᱡᱟᱦᱟᱸ ᱫᱟᱨᱮ ᱨᱮᱠᱚ ᱫᱮᱡ ᱞᱮᱱ ᱛᱟᱦᱮᱱᱚᱜ ᱠᱚᱲ ᱯᱟᱠᱚᱲ ᱡᱚᱢ ᱞᱟᱹᱜᱤᱫ ᱛᱮ, ᱚᱱᱟ ᱚᱱᱟ ᱫᱟᱨᱮ ᱨᱮᱱᱟᱜ ᱦᱟᱱᱟ ᱱᱟᱣᱟ ᱰᱟᱹᱨ ᱨᱮᱠᱚ ᱞᱟᱢᱵᱮᱫ ᱦᱟᱹᱯᱤᱭᱮᱱᱟ᱾ ᱯᱤᱞᱪᱩ ᱛᱤᱠᱤᱱ ᱦᱚᱸ ᱚᱸᱰᱮ ᱠᱤᱱ ᱥᱮᱴᱮᱨᱮᱱ, ᱟᱫᱚ ᱦᱚᱯᱚᱱ ᱠᱚ ᱡᱚᱛᱚ ᱠᱤᱱ ᱦᱚᱦᱚ ᱟᱬᱜᱚ ᱠᱮᱫ ᱠᱚ᱾ ᱟᱫᱚ ᱤᱱᱟᱹ ᱚᱠᱛᱚ ᱨᱮ ᱯᱤᱞᱪᱩ ᱛᱤᱠᱤᱱ ᱦᱚᱸ ᱚᱱᱟ ᱴᱷᱟᱶ ᱨᱮᱠᱤᱱ ᱥᱮᱴᱮᱨᱮᱱᱟ, ᱡᱟᱦᱟᱸ ᱫᱟᱨᱮ ᱠᱚᱨᱮ ᱦᱚᱯᱚᱱ ᱠᱚᱠᱚ ᱫᱮᱡ ᱟᱠᱟᱱ ᱛᱟᱦᱮᱸᱫ᱾ ᱟᱫᱚ ᱦᱚᱯᱚᱱ ᱠᱚ ᱡᱚᱛᱚ ᱠᱤᱱ ᱦᱚᱦᱚ ᱟᱬᱜᱚ ᱠᱮᱫ ᱠᱚᱣᱟ᱾ ᱢᱮᱱᱟᱜ ᱠᱚ ᱜᱮᱭᱟ ᱵᱩᱜᱤ ᱜᱮ ᱡᱚᱛᱚ ᱦᱚᱯᱚᱱ ᱜᱮ, ᱩᱱᱠᱩ ᱧᱮᱞᱛᱮ ᱯᱤᱞᱪᱩ ᱛᱤᱠᱤᱱ ᱟᱢᱠᱤᱱ ᱜᱚᱲᱟᱫ ᱢᱮ᱾ ᱟᱫᱚ ᱚᱸᱰᱮ ᱥᱮᱴᱮᱨ ᱠᱟᱛᱮ ᱯᱤᱞᱪᱩ ᱛᱤᱠᱤᱱ ᱫᱚ ᱩᱱᱠᱩ ᱥᱟᱱᱟᱢ ᱦᱚᱯᱚᱱ ᱠᱚᱠᱤᱱ ᱧᱮᱞ ᱠᱮᱫ ᱠᱚᱣᱟ ᱟᱨ ᱡᱚᱛᱚ ᱦᱚᱯᱚᱱ ᱱᱟᱯᱟᱭ ᱜᱮ ᱢᱮᱱᱟᱜ ᱠᱚᱣᱟ᱾ ᱱᱚᱣᱟ ᱧᱮᱞ ᱠᱟᱛᱮ ᱯᱤᱞᱪᱩ ᱛᱤᱠᱤᱱ ᱫᱚ ᱟᱫᱚ ᱫᱷᱚᱨᱢᱚ ᱠᱤᱱ ᱜᱚᱰ ᱟᱫᱮᱭᱟ᱾ ᱦᱚᱯᱚᱱ ᱠᱚᱦᱚᱸ ᱠᱚ ᱡᱷᱚᱢᱞᱮᱭᱮᱱ ᱟᱭᱳ ᱵᱟᱵᱟ ᱴᱷᱮᱱ, ᱵᱚᱛᱚᱨ ᱮᱱᱟᱞᱮ ᱢᱮᱱᱛᱮ ᱠᱚ ᱞᱟᱹᱭ ᱠᱮᱫ ᱟᱹᱣᱲᱤ ᱜᱮ᱾ ᱟᱫᱚ ᱦᱚᱯᱚᱱ ᱠᱚᱦᱚᱸ ᱟᱭᱳ ᱵᱟᱵᱟ ᱴᱷᱮᱱ ᱠᱚ ᱡᱷᱚᱢᱞᱮᱭᱮᱱᱟ, ᱢᱮᱱᱮᱛ ᱫᱚᱠᱚ ᱡᱷᱟᱢᱯᱟᱭᱮᱱᱟ ᱟᱨ ᱵᱚᱛᱚᱨ ᱮᱱᱟᱞᱮ ᱢᱮᱱᱛᱮ ᱠᱚ ᱟᱹᱛᱷᱟᱹᱣᱲᱤ ᱜᱮ ᱟᱯᱟᱱ ᱟᱹᱯᱤᱱ ᱡᱟᱦᱟᱸ ᱞᱮᱠᱟ ᱜᱮᱠᱚ ᱫᱟᱲᱮᱭᱟᱫ ᱚᱱᱠᱟ ᱜᱮ ᱟᱹᱛᱷᱟᱹᱣᱲᱤ ᱜᱮ ᱟᱭᱳ ᱵᱟᱵᱟ ᱴᱷᱮᱱ ᱵᱚᱛᱚᱨ ᱮᱱᱟᱞᱮ ᱢᱮᱱᱛᱮ ᱠᱚ ᱞᱟᱹᱭ ᱠᱮᱜᱼᱟ᱾ ᱯᱤᱞᱪᱩ ᱛᱤᱠᱤᱱ ᱦᱚᱸ ᱩᱱᱠᱩ ᱠᱤᱱ ᱞᱟᱹᱭ ᱨᱩᱣᱟᱹᱲᱟᱫ ᱠᱚ, ᱫᱷᱚᱨᱢᱚᱭ ᱫᱩᱜ ᱟᱠᱟᱫ ᱯᱮᱭᱟ, ᱩᱱᱤ ᱜᱚᱰᱟᱭ ᱯᱮ᱾ ᱟᱫᱚ ᱛᱤᱱ ᱡᱚᱦᱚᱜ ᱦᱚᱯᱚᱱ ᱠᱚ ᱵᱚᱛᱚᱨ ᱛᱮ ᱟᱭᱳ ᱵᱟᱵᱟ ᱴᱷᱮᱱ ᱠᱚ ᱡᱷᱚᱢᱞᱮᱭᱮᱱᱟ ᱥᱮᱠᱚ ᱡᱷᱟᱢᱯᱟ ᱯᱮᱨᱮᱡ ᱮᱱᱟ ᱟᱨ ᱵᱚᱛᱚᱨ ᱮᱱᱟᱞᱮ ᱢᱮᱱᱛᱮ ᱠᱚ ᱞᱟᱹᱭ ᱠᱮᱜᱼᱟ᱾ ᱟᱫᱚ ᱯᱤᱞᱪᱩ ᱛᱤᱠᱤᱱ ᱫᱚ ᱩᱱᱠᱩ ᱠᱤᱱ ᱞᱟᱹᱭ ᱨᱩᱣᱟᱹᱲ ᱟᱠᱚ ᱠᱟᱱᱟ ᱡᱮ, ᱦᱚᱯᱚᱱ ᱠᱚᱠᱤᱱ ᱞᱟᱹᱭ ᱨᱩᱣᱟᱹᱲ ᱟᱠᱚ ᱠᱟᱱᱟ, ᱟᱯᱮ ᱫᱚ ᱫᱷᱚᱨᱢᱚᱭ ᱫᱩᱜ ᱟᱠᱟᱫ ᱯᱮᱭᱟ, ᱚᱱᱟ ᱠᱷᱟᱹᱛᱤᱨ ᱛᱮ ᱩᱱᱤ ᱜᱚᱰᱟᱭ ᱯᱮ᱾ ᱯᱤᱞᱪᱩ ᱦᱚᱯᱚᱱ ᱠᱚᱦᱚᱸ ᱟᱫᱚ ᱟᱢ ᱠᱚ ᱜᱚᱰᱟᱫ ᱢᱮ, ᱛᱷᱩᱢᱟᱱ ᱯᱮ ᱢᱮᱱᱛᱮ ᱟᱢ ᱦᱚᱸ ᱟᱲᱟᱝ ᱮᱢ ᱮᱢ ᱠᱮᱫ᱾ ᱟᱫᱚ ᱯᱤᱞᱪᱩ ᱦᱚᱯᱚᱱ ᱠᱚᱦᱚᱸ ᱵᱚᱛᱚᱨ ᱥᱟᱛᱞᱟᱜ ᱫᱷᱚᱨᱢᱚ ᱠᱚ ᱜᱚᱰ ᱟᱫᱮ ᱠᱷᱟᱱ ᱫᱚ, ᱫᱷᱚᱨᱢᱚ ᱦᱚᱸ ᱥᱮᱨᱢᱟ ᱫᱤᱥᱚᱢ ᱠᱷᱚᱱ ᱟᱲᱟᱝ ᱮ ᱮᱢ ᱠᱮᱜᱼᱟ ᱡᱮ, ᱛᱷᱩᱢᱟᱱ ᱯᱮ᱾ ᱤᱱᱟᱹ ᱦᱤᱞᱳᱜ ᱠᱷᱚᱱ ᱫᱚ ᱟᱫᱚ ᱩᱱᱠᱩ ᱦᱚᱯᱚᱱ ᱠᱚ ᱡᱟᱦᱮᱨ ᱠᱷᱚᱱ ᱵᱟᱦᱨᱮ ᱥᱮᱫ ᱫᱚ ᱵᱟᱠᱚ ᱚᱰᱚᱠ ᱞᱮᱱ᱾ ᱟᱫᱚ ᱢᱤᱫ ᱫᱤᱱ ᱠᱚ ᱚᱰᱚᱠ ᱞᱮᱱᱟ ᱯᱤᱞᱪᱩ ᱦᱚᱯᱚᱱ ᱠᱚ ᱡᱟᱦᱮᱨ ᱠᱷᱚᱱ ᱵᱟᱦᱨᱮ ᱡᱚᱢᱟᱜ ᱠᱚ ᱯᱟᱱᱛᱮ ᱞᱟᱹᱜᱤᱫ ᱛᱮ᱾ ᱤᱠᱷᱟᱹᱱ ᱤᱱᱟᱹ ᱦᱤᱞᱳᱜ ᱛᱟᱹᱨᱩᱵ ᱱᱚᱝᱠᱟᱭ ᱪᱷᱟᱯᱠᱟᱣ ᱠᱮᱫ ᱠᱚ ᱠᱷᱟᱱ ᱫᱚ ᱯᱤᱞᱪᱩ ᱦᱚᱯᱚᱱ ᱠᱚᱫᱚ ᱟᱨᱦᱚᱸ ᱟᱹᱰᱤ ᱡᱳᱨ ᱠᱚ ᱵᱚᱛᱚᱨᱮᱱᱟ᱾ ᱵᱚᱛᱚᱨᱮᱱ ᱠᱷᱟᱱ ᱫᱚᱠᱚ ᱤᱱᱟᱹ ᱦᱤᱞᱳᱜ ᱠᱷᱚᱱ ᱫᱚ ᱦᱚᱯᱚᱱ ᱠᱚᱫᱚ ᱟᱫᱚ ᱡᱟᱦᱮᱨ ᱠᱷᱚᱱ ᱵᱟᱦᱨᱮ ᱫᱚ ᱵᱟᱠᱚ ᱚᱰᱚᱠ ᱞᱮᱱᱟ᱾ ᱱᱚᱜᱼᱚᱭ ᱱᱚᱝᱠᱟ ᱱᱚᱣᱟ ᱥᱟᱛᱟᱢ ᱛᱟᱦᱮᱸ ᱠᱟᱱᱟ, ᱡᱟᱦᱟᱸ ᱨᱮᱱᱟᱜ ᱢᱤᱢᱤᱫ ᱠᱷᱚᱫ ᱯᱟᱲᱦᱟᱣ ᱠᱮᱫ ᱥᱟᱶᱛᱮ ᱵᱚᱱ ᱚᱱᱟ ᱨᱮᱱᱟᱜ ᱢᱮᱱᱮᱛ ᱠᱚᱦᱚᱸ ᱱᱟᱥᱮ ᱵᱤᱪᱷᱲᱤ ᱪᱷᱤᱢᱲᱤ ᱠᱟᱛᱮᱧ ᱞᱟᱹᱭᱟᱫ ᱵᱚᱱᱟ᱾ ᱚᱱᱟ ᱥᱟᱛᱟᱢ ᱫᱚ ᱛᱟᱦᱮᱸ ᱠᱟᱱᱟ ᱦᱚᱯᱚᱱ ᱠᱚ ᱛᱟᱹᱨᱩᱵ ᱮ ᱛᱟᱲᱟ ᱟᱫ ᱠᱚ ᱡᱚᱠᱷᱮᱡ᱾ ᱱᱤᱭᱟᱹ ᱛᱟᱭᱚᱢ ᱟᱨ ᱡᱟᱦᱟᱸ ᱡᱚᱠᱷᱮᱡ ᱵᱚᱱ ᱧᱮᱞᱟ ᱫᱟᱨᱟᱭ ᱛᱮᱱᱟᱜ ᱵᱷᱤᱰᱤᱭᱳ ᱨᱮ, ᱚᱱᱟ ᱫᱚ ᱦᱩᱭᱩᱜ ᱠᱟᱱᱟ ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱱ ᱡᱚᱠᱷᱮᱡ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱤᱧᱟᱹᱜ ᱵᱷᱤᱰᱤᱭᱳ ᱯᱮ ᱧᱮᱞᱮᱜᱼᱟ ᱟᱨ ᱟᱯᱮ ᱜᱚᱲᱚ ᱯᱮ ᱧᱟᱢᱮᱫ ᱥᱟᱶᱛᱮ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱫᱤᱥᱟᱹ ᱠᱟᱛᱮ ᱥᱮᱭᱟᱨ ᱠᱟᱜ ᱛᱟᱵᱚ ᱯᱮ᱾ ᱱᱚᱣᱟ ᱫᱚ ᱮᱡᱩᱠᱮᱥᱚᱱ ᱵᱷᱤᱰᱤᱭᱳ ᱠᱟᱱᱟ, ᱡᱟᱦᱟᱸ ᱠᱷᱟᱹᱛᱤᱨ ᱛᱮ ᱟᱹᱰᱤ ᱵᱟᱹᱲᱛᱤ ᱦᱚᱲ ᱫᱚ ᱵᱟᱝ ᱠᱚ ᱧᱮᱞᱮᱜᱼᱟ᱾ ᱛᱚᱵᱮ ᱮᱱ ᱨᱮᱦᱚᱸ ᱟᱯᱮ ᱡᱟᱦᱟᱸ ᱜᱮᱯᱮ ᱫᱟᱲᱮᱭᱟᱜᱼᱟ, ᱢᱤᱫ ᱵᱟᱨ ᱦᱚᱲ ᱴᱷᱮᱱ ᱥᱮᱭᱟᱨ ᱛᱟᱵᱚ ᱯᱮ᱾ ᱟᱨ ᱡᱟᱦᱟᱸ ᱜᱮ ᱵᱷᱤᱰᱤᱭᱳ ᱵᱮᱱᱟᱜ ᱠᱟᱱᱟ, ᱚᱱᱟ ᱠᱚᱨᱮ 100 ᱦᱚᱲ ᱦᱚᱸ ᱡᱩᱫᱤ ᱵᱷᱤᱭᱩᱡᱽ ᱠᱚ ᱦᱤᱡᱩᱜᱼᱟ, ᱮᱱᱠᱷᱟᱱ ᱤᱱᱟᱹ ᱧᱮᱞ ᱠᱟᱛᱮ ᱦᱚᱸ ᱟᱞᱮ ᱡᱟᱦᱟᱸ ᱮᱡᱩᱠᱮᱥᱚᱱ ᱵᱷᱤᱰᱤᱭᱳ ᱠᱚᱞᱮ ᱵᱮᱱᱟᱣᱮᱜᱼᱟ, ᱟᱞᱮ ᱫᱟᱲᱮ ᱞᱮ ᱧᱟᱢᱟ᱾ ᱟᱨ ᱵᱟᱝᱠᱷᱟᱱ ᱵᱷᱤᱭᱩᱡᱽ ᱦᱚᱸ ᱡᱩᱫᱤ ᱵᱟᱝ ᱠᱚ ᱦᱤᱡᱩᱜ ᱠᱟᱱᱟ, ᱢᱤᱫᱴᱟᱝ ᱵᱷᱤᱰᱤᱭᱳ ᱠᱚ ᱵᱮᱱᱟᱣ ᱞᱟᱹᱜᱤᱫ ᱛᱮᱦᱚᱸ ᱟᱸᱥ ᱵᱟᱝ ᱦᱤᱡᱩᱜ ᱠᱟᱱᱟ, ᱪᱮᱫᱟᱜ ᱥᱮ ᱢᱚᱱᱮᱨᱮ ᱢᱤᱫᱴᱟᱝ ᱱᱚᱣᱟ ᱩᱭᱦᱟᱹᱨ ᱦᱤᱡᱩᱜᱼᱟ, ᱦᱚᱲ ᱵᱟᱠᱚ ᱞᱟᱹᱠᱛᱤᱜ ᱠᱟᱱᱟ᱾ ᱟᱨ ᱟᱯᱱᱟᱨ ᱡᱟᱦᱟᱸ ᱢᱤᱫᱴᱟᱝ ᱚᱠᱛᱚ ᱩᱰᱩᱠ ᱠᱟᱛᱮ ᱱᱚᱣᱟ ᱠᱚᱢ ᱵᱮᱱᱟᱣᱟ, ᱚᱱᱟ ᱚᱠᱛᱚ ᱦᱚᱸ ᱛᱟᱭᱚᱢ ᱫᱚ ᱵᱟᱝ ᱩᱰᱩᱠᱚᱜᱼᱟ᱾ ᱚᱱᱟ ᱠᱷᱟᱹᱛᱤᱨ ᱛᱮ ᱡᱟᱦᱟᱸ ᱜᱮ ᱟᱵᱚ ᱥᱟᱶᱛᱟ ᱨᱮ ᱥᱟᱱᱛᱟᱲᱤ ᱯᱟᱹᱨᱥᱤ ᱪᱮᱛᱟᱱ ᱨᱮ ᱯᱟᱲᱦᱟᱣ ᱦᱩᱭᱩᱜ ᱠᱟᱱᱟ, ᱩᱱᱠᱩ ᱯᱟᱹᱴᱷᱩᱣᱟᱹ ᱠᱚᱴᱷᱮᱱ ᱱᱚᱣᱟ ᱥᱮᱭᱟᱨ ᱠᱟᱜ ᱛᱟᱵᱚ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱤᱧᱟᱹᱜ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ ᱛᱟᱭᱚᱢ ᱫᱟᱨᱟᱢ ᱱᱚᱝᱠᱟᱱ ᱥᱮᱪᱮᱫ ᱨᱮᱱᱟᱜ ᱵᱷᱤᱰᱤᱭᱳ ᱧᱟᱢ ᱞᱟᱹᱜᱤᱫ ᱛᱮ᱾ ᱟᱨ ᱚᱱᱟ ᱥᱟᱶᱛᱮ ᱞᱟᱭᱤᱠ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾